ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱦᱟᱸᱜ ᱥᱚᱸᱰᱮ ᱛᱮᱞᱟ ᱵᱷᱤᱰᱤᱭᱳ ᱠᱟᱱᱟ᱾ ᱫᱩᱲᱩᱵ ᱟᱠᱟᱱᱟᱞᱮ ᱦᱟᱸᱜ ᱱᱩᱱᱟᱹᱜ ᱰᱷᱮᱨ, ᱱᱩᱱᱟᱹᱜ ᱦᱚᱲ ᱧᱮᱞ ᱛᱮᱜᱮ ᱦᱟᱸᱜ ᱯᱮ ᱴᱷᱤᱠᱟᱹ ᱫᱟᱲᱮᱭᱟᱜ ᱠᱟᱱᱟ ᱥᱚᱸᱰᱮ ᱛᱮᱞᱟ᱾ ᱟᱨ ᱢᱟ ᱮᱴᱟᱜᱟᱜ ᱨᱮᱢᱟ ᱱᱚᱝᱠᱟ ᱢᱟ ᱵᱟᱞᱮ ᱫᱩᱲᱩᱵᱼᱟ᱾ ᱦᱳᱭ, ᱦᱳᱭ᱾ ᱵᱟᱹᱵᱩ ᱠᱚ, ᱵᱤᱴᱤ ᱠᱚ, ᱟᱞᱮ ᱠᱚ ᱥᱟᱶᱛᱮ᱾ ᱛᱚ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱵᱚᱱ ᱧᱮᱞ ᱵᱟᱲᱟ ᱞᱮᱜᱮ ᱪᱮᱫ ᱠᱚ ᱠᱚᱢᱮᱱᱴ ᱥᱮᱴᱮᱨ ᱟᱠᱟᱱᱟ᱾ ᱦᱳᱭ, ᱦᱳᱭ᱾ ᱯᱟᱲᱦᱟᱣ ᱧᱚᱜ ᱞᱮᱜᱮ ᱵᱚᱱ᱾ ᱟᱪᱪᱷᱟ, ᱚᱱᱚᱱᱛᱚ ᱦᱮᱢᱵᱨᱚᱢ ᱛᱤᱠᱤᱱ ᱠᱤᱱ ᱞᱟᱹᱭ ᱠᱮᱜᱼᱟ, "ᱜᱩᱰ ᱱᱟᱭᱤᱴ ᱫᱟᱫᱟ ᱦᱤᱞᱤ, ᱵᱟᱹᱦᱩ ᱵᱤᱴᱤ, ᱟᱹᱰᱤ ᱟᱹᱰᱤ ᱥᱟᱨᱦᱟᱣ᱾" ᱦᱳᱭ, ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱫᱩᱨᱜᱤ ᱦᱟᱸᱥᱫᱟ, ᱜᱩᱰ ᱤᱵᱷᱤᱱᱤᱝ, ᱡᱚᱦᱟᱨ ᱜᱮ ᱵᱮᱥ ᱫᱟ᱾ ᱡᱚᱦᱟᱨ ᱜᱮ᱾ ᱦᱤᱞᱤ ᱵᱮᱴᱟ ᱢᱟ ᱟᱹᱰᱤ ᱱᱟᱯᱟᱭ᱾ ᱟᱹᱰᱤ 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 ᱱᱟᱯᱟᱭ᱾ ᱚᱡᱚᱭ ᱢᱟᱨᱰᱤ, ᱟᱹᱰᱤ ᱱᱟᱯᱟᱭ᱾ ᱪᱤᱱᱛᱟᱢᱚᱬᱤ ᱥᱚᱨᱮᱱ, ᱟᱹᱰᱤ ᱱᱟᱯᱟᱭ ᱥᱚᱸᱰᱮ ᱛᱮᱞᱟ, ᱵᱤᱴᱤ ᱟᱨ ᱵᱮᱴᱟ ᱟᱹᱰᱤ ᱠᱤᱭᱩᱴ ᱠᱤᱱ ᱞᱟᱹᱭ ᱠᱮᱜᱼᱟ᱾ ᱵᱤᱴᱤ ᱟᱨ ᱵᱮᱴᱟ᱾ ᱟᱹᱵᱤᱱ ᱚᱱᱛᱮ᱾ ᱦᱮᱸ, ᱦᱮᱸ᱾ ᱪᱳᱭᱛᱚᱱ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱟᱥᱤᱱ ᱥᱚᱨᱮᱱ, ᱜᱩᱰ ᱱᱟᱭᱤᱴ ᱵᱟᱦᱟᱫᱩᱨ ᱫᱟ ᱦᱤᱞᱤ᱾ ᱟᱨ ᱡᱤᱛᱨᱟᱹᱭ ᱢᱟᱨᱰᱤ, ᱜᱩᱰ ᱤᱵᱷᱤᱱᱤᱝ ᱵᱮᱥ ᱫᱟ ᱨᱟᱱᱚ ᱦᱤᱞᱤ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱨᱚᱜᱷᱩᱱᱟᱛᱷ ᱴᱩᱰᱩ, ᱜᱩᱰ ᱢᱚᱨᱱᱤᱝ ᱵᱮᱥ ᱫᱟ ᱦᱤᱞᱤ᱾ ᱨᱟᱭᱪᱟᱸᱫ ᱢᱩᱨᱢᱩ, ᱜᱩᱰ ᱤᱵᱷᱤᱱᱤᱝ᱾ ᱨᱚᱵᱤ ᱢᱩᱨᱢᱩ, ᱫᱟᱫᱟ ᱟᱹᱰᱤ ᱱᱟᱯᱟᱭ᱾ ᱨᱟᱭᱪᱟᱸᱫ ᱢᱩᱨᱢᱩ, ᱫᱟᱫᱟ ᱡᱟᱛᱨᱟ ᱡᱚᱛᱚ ᱦᱚᱲ ᱯᱮ ᱥᱚᱸᱰᱮ ᱛᱮᱞᱟ ᱯᱮ ᱮᱢᱟ, ᱟᱹᱰᱤ ᱢᱚᱡᱽ ᱟᱨ ᱟᱹᱰᱤ ᱤᱱᱴᱟᱨᱮᱥᱴᱤᱝ ᱵᱩᱡᱷᱟᱹᱜ ᱠᱟᱱᱟ᱾ ᱟᱪᱪᱷᱟ, ᱡᱚᱛᱚ ᱦᱚᱲ ᱛᱮ ᱡᱚᱠᱷᱚᱱ ᱮᱢᱚᱜ ᱠᱟᱱᱟ, ᱟᱹᱰᱤ ᱵᱮᱥ ᱠᱚ ᱵᱩᱡᱷᱟᱹᱜ᱾ ᱟᱪᱪᱷᱟ, ᱟᱪᱪᱷᱟ᱾ ᱥᱚᱨᱮᱱ ᱥᱤᱠᱟᱹᱨᱤᱭᱟᱹ, ᱥᱟᱹᱜᱩᱱ ᱧᱤᱫᱟᱹ ᱵᱮᱥ ᱫᱟ, ᱟᱱᱫᱷᱨᱚ ᱯᱨᱚᱫᱮᱥ ᱠᱷᱚᱱ ᱱᱩᱠᱤᱱ ᱠᱤᱱ ᱞᱟᱹᱭ ᱠᱮᱜᱼᱟ᱾ ᱟᱹᱰᱤ ᱟᱹᱰᱤ ᱟᱱᱫᱷᱨᱚ ᱯᱨᱚᱫᱮᱥ᱾ ᱦᱮᱸ᱾ ᱥᱤᱵᱞᱟᱞ ᱦᱮᱢᱵᱨᱚᱢ, ᱡᱟᱢᱛᱟᱲᱟ, ᱡᱷᱟᱲᱠᱷᱚᱸᱰ, ᱟᱹᱛᱩ ᱵᱚᱨᱥᱟ ᱠᱩᱸᱰᱮ, ᱵᱟᱦᱟᱫᱩᱨ ᱫᱟ, ᱟᱞᱮ ᱥᱮᱫ ᱨᱮ ᱡᱟᱹᱫᱩ ᱵᱟᱞᱟ ᱠᱚ ᱦᱮᱡ ᱟᱠᱟᱱᱟ, ᱟᱹᱰᱤ ᱢᱚᱡᱽ ᱫᱚᱨᱫᱽᱱᱟᱠ ᱡᱟᱹᱫᱩ, ᱨᱤᱭᱮᱞ ᱡᱮᱭᱥᱟ, ᱵᱟᱯ ᱨᱮ, ᱛᱮᱠᱷᱚᱱ ᱢᱟᱭᱟᱢ ᱞᱤᱸᱜᱤᱜ ᱠᱟᱱᱟ᱾ ᱵᱟᱯᱟ᱾ ᱩᱱᱟᱹᱜ ᱨᱤᱭᱮᱞ ᱠᱚ ᱡᱟᱹᱫᱩ ᱵᱟᱞᱟ ᱩᱱᱟᱹᱜ ᱨᱤᱭᱮᱞ ᱠᱚ ᱫᱮᱠᱷᱟᱭᱟ᱾ ᱢᱟᱱᱮ ᱢᱟᱭᱟᱢ ᱜᱮ ᱞᱤᱸᱜᱤᱜ ᱠᱟᱱᱟ ᱚᱸᱰᱮ᱾ ᱦᱳᱭ, ᱢᱟᱱᱮ ᱡᱟᱹᱫᱩ ᱞᱟᱹᱭ ᱠᱟᱛᱮᱫ ᱠᱚ ᱥᱚᱵᱚᱜ ᱟᱯᱮᱭᱟ, ᱧᱮᱞ ᱯᱮ ᱵᱷᱟᱹᱜᱤ ᱴᱷᱤᱠ ᱥᱮ ᱵᱟᱝᱟ? ᱦᱳᱭ, ᱦᱳᱭ, ᱦᱳᱭ᱾ ᱦᱳᱭ, ᱵᱷᱟᱹᱜᱤ ᱴᱷᱤᱠ ᱧᱮᱞ ᱯᱮ᱾ ᱵᱟᱦᱟᱫᱩᱨ ᱴᱩᱰᱩ ᱥᱚᱨᱮᱱ, ᱵᱟᱦᱟᱫᱩᱨ ᱯᱮᱴᱩ ᱥᱚᱨᱮᱱ, ᱜᱩᱰ ᱱᱟᱭᱤᱴ ᱡᱟᱛᱨᱟ, ᱡᱚᱛᱚ ᱜᱮ ᱟᱹᱰᱤ ᱟᱹᱰᱤ ᱥᱟᱨᱦᱟᱣ᱾ ᱛᱟᱰᱟᱠᱴᱟ ᱵᱷᱟᱰᱟᱠᱴᱟ, ᱛᱟᱰᱟᱠᱴᱟ ᱵᱷᱟᱰᱟᱠᱴᱟ 2.0᱾ ᱫᱟᱫᱟ, ᱟᱹᱰᱤ ᱵᱮᱥ ᱵᱷᱤᱰᱤᱭᱳ ᱠᱣᱟᱞᱤᱴᱤ ᱢᱮᱱᱟᱜᱼᱟ᱾ ᱪᱮᱫ ᱛᱮᱢ ᱠᱮᱢᱮᱨᱟ ᱤᱭᱩᱡᱽ ᱫᱟ? ᱯᱷᱨᱚᱢ ᱡᱷᱟᱲᱠᱷᱚᱸᱰ ᱠᱷᱚᱱ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱨ ᱟᱹᱰᱤ ᱫᱟᱢ ᱠᱮᱢᱮᱨᱟ ᱠᱚᱫᱚ ᱵᱟᱝ ᱠᱟᱱ ᱛᱟᱞᱮᱭᱟ, ᱟᱞᱮ ᱫᱚ ᱤᱱᱠᱟᱹ ᱠᱚᱢ ᱫᱟᱢ ᱠᱚᱛᱮ ᱜᱮ ᱡᱮᱦᱳᱠ ᱢᱚᱴᱟᱢᱩᱴᱤ ᱞᱮ ᱪᱚᱲᱟᱣ ᱵᱟᱲᱟᱭᱮᱜᱼᱟ᱾ ᱦᱮᱸ᱾ ᱟᱪᱪᱷᱟ, ᱡᱚᱜᱚᱛ ᱢᱟᱨᱰᱤ ᱵᱮᱥ ᱫᱟ, ᱟᱞᱮ ᱥᱮᱱ ᱨᱮᱢᱟ ᱠᱩᱢᱵᱽᱲᱩ ᱟᱹᱰᱤ ᱡᱳᱨ ᱠᱚ ᱦᱚᱨᱚᱵᱚᱨᱚᱭᱮᱫ ᱞᱮ ᱫᱚ᱾ ᱟᱯᱮ ᱩᱲᱤᱥᱥᱟ ᱫᱤᱥᱚᱢ ᱥᱮᱫ ᱪᱮᱫ ᱞᱮᱠᱟ? ᱯᱷᱨᱚᱢ ᱵᱚᱦᱲᱟᱜᱚᱲᱟ ᱠᱷᱚᱱ ᱞᱤᱧ ᱞᱟᱹᱭᱮᱫᱼᱟ᱾ ᱟᱞᱮ ᱥᱮᱱ ᱦᱚᱸ ᱩᱲᱤᱥᱥᱟ ᱵᱟᱯᱟ, ᱱᱚᱣᱟ ᱠᱟᱛᱷᱟ ᱱᱤᱛ ᱡᱩᱫᱤ ᱵᱚᱱ ᱨᱚᱲᱟ, ᱵᱟᱯᱟ, ᱜᱟᱯᱟ ᱫᱷᱟᱹᱵᱤᱡ ᱵᱚᱱ ᱨᱚᱯᱚᱲᱟ, ᱵᱩᱡᱷᱟᱹᱣ? ᱢᱟᱱᱮ ᱠᱩᱢᱵᱽᱲᱩ ᱱᱚᱝᱠᱟ, ᱦᱚᱞᱟᱱᱟᱜ ᱵᱷᱤᱰᱤᱭᱳ ᱜᱤᱧ ᱟᱲᱟᱜ ᱞᱮᱜᱼᱟ, ᱧᱮᱞ ᱞᱮᱫ ᱜᱮᱭᱟ ᱯᱮ᱾ ᱠᱩᱢᱵᱽᱲᱩ ᱠᱚ ᱱᱚᱝᱠᱟ ᱱᱤᱛ ᱴᱮᱠᱱᱳᱞᱚᱡᱤ ᱠᱩᱢᱵᱽᱲᱩ ᱠᱚ ᱦᱮᱡ ᱟᱠᱟᱱᱟ, ᱟᱹᱰᱤ ᱪᱟᱞᱟᱠ᱾ ᱰᱨᱳᱱ ᱠᱚ ᱩᱰᱟᱹᱣᱮᱜᱼᱟ ᱢᱟᱲᱟᱝ ᱪᱮᱛᱟᱱ ᱥᱮᱫ᱾ ᱦᱮᱸ, ᱪᱮᱛᱟᱱ ᱨᱮ᱾ ᱰᱨᱳᱱ ᱛᱮᱠᱚ ᱧᱮᱞᱮᱫ ᱠᱚᱣᱟ, ᱚᱠᱟ ᱠᱚᱨᱮ ᱦᱚᱲ ᱠᱚ ᱦᱮᱱᱟᱜ ᱠᱚᱣᱟ, ᱚᱠᱟ ᱚᱲᱟᱜ ᱯᱷᱟᱸᱠᱟ ᱜᱮᱭᱟ, ᱚᱠᱟ ᱪᱮᱫ᱾ ᱛᱟᱨᱯᱚᱨᱮ ᱴᱤᱢ ᱠᱚ ᱵᱷᱮᱡᱟᱭᱮᱫ ᱠᱚᱣᱟ᱾ ᱡᱚᱛᱚ ᱟᱹᱰᱤ ᱵᱟᱵᱟᱨ ᱦᱚᱲ ᱠᱟᱛᱮ᱾ ᱴᱮᱠᱱᱳᱞᱚᱡᱤ᱾ ᱟᱨ ᱡᱚᱛᱚ ᱦᱚᱲᱮᱢ ᱪᱟᱞᱟᱜ ᱠᱷᱟᱱᱮᱢ ᱥᱟᱵ ᱦᱚᱪᱚᱜᱼᱟ ᱡᱮ ᱵᱟᱵᱟᱨ ᱦᱚᱲ ᱠᱟᱛᱮ᱾ ᱪᱟᱞᱟᱜ ᱠᱟᱱᱟ ᱠᱚ, ᱵᱚᱞᱚᱱ ᱠᱟᱱᱟ ᱠᱚ, ᱠᱩᱢᱵᱽᱲᱩᱭᱮᱫᱼᱟ ᱠᱚ, ᱱᱟᱰᱮ ᱰᱨᱳᱱ ᱛᱮᱠᱚ ᱚᱯᱟᱨᱮᱴ ᱮᱫ᱾ ᱛᱮ ᱫᱚ ᱚᱸᱰᱮ ᱠᱷᱚᱡ ᱫᱟᱹᱲ ᱯᱮ, ᱦᱟᱱᱛᱮ ᱤᱭᱟᱹᱭ ᱯᱮ᱾ ᱤᱱᱟᱹ ᱯᱚᱨᱮ ᱚᱠᱚᱭ ᱠᱚᱠᱚ ᱥᱟᱵ ᱦᱚᱪᱚᱜ ᱠᱟᱱᱟ, ᱩᱱᱠᱩ ᱠᱚ ᱞᱟᱹᱭ ᱠᱟᱜ ᱠᱚᱣᱟ, "ᱱᱚᱜᱼᱚᱭ ᱱᱚᱛᱮ ᱦᱟᱸᱜ ᱫᱟᱹᱲ ᱯᱮ, ᱱᱚᱛᱮ ᱨᱮ ᱵᱟᱹᱱᱩᱜ ᱠᱚᱣᱟ᱾" ᱟᱪᱪᱷᱟ᱾ ᱚᱱᱛᱮ ᱠᱚ ᱫᱟᱹᱲᱮᱜᱼᱟ᱾ ᱱᱚᱣᱟ ᱪᱮᱛᱟᱱ ᱨᱮ ᱵᱷᱤᱰᱤᱭᱳ ᱦᱚᱸᱞᱮ ᱥᱩᱴᱤᱝ ᱠᱟᱜᱼᱟ ᱢᱤᱫᱴᱮᱱ᱾ ᱦᱳᱭ, ᱦᱳᱭ, ᱧᱟᱢ ᱜᱚᱫᱟ ᱯᱮ ᱦᱟᱸᱜ ᱜᱟᱯᱟ ᱢᱮᱭᱟᱝ ᱵᱷᱤᱛᱤᱨ ᱨᱮ ᱢᱤᱫᱴᱮᱱ᱾ ᱢᱟᱱᱮ ᱵᱟᱯ ᱨᱮ, ᱠᱩᱢᱵᱽᱲᱩ ᱵᱚᱛᱚᱨ ᱜᱮ ᱵᱩᱡᱷᱟᱹᱜ ᱠᱟᱱᱟ᱾ ᱟᱨ ᱥᱤᱥᱤ ᱠᱮᱢᱮᱨᱟ ᱨᱤᱧ ᱧᱮᱞ ᱦᱚᱪᱚ ᱞᱮᱫ ᱯᱮ ᱛᱟᱵᱚᱱᱟ, ᱚᱱᱟ ᱫᱚ ᱵᱟᱹᱨᱯᱟᱫᱟ ᱵᱟᱡᱟᱨ ᱨᱮᱱᱟᱜ ᱠᱟᱱᱟ᱾ ᱜᱤᱫᱽᱨᱟᱹ, ᱩᱱᱤ ᱢᱟ ᱢᱟᱨᱟᱝ ᱜᱤᱫᱽᱨᱟᱹ, ᱦᱟᱹᱱᱤ ᱞᱟᱝ ᱡᱚᱵᱚᱨᱫᱚᱥᱛᱤ ᱤᱫᱤᱭᱮ ᱠᱟᱱ ᱛᱟᱦᱮᱸᱫ᱾ ᱟᱨ ᱚᱲᱟᱜ ᱫᱷᱟᱹᱵᱤᱡ ᱮ ᱫᱟᱹᱲ ᱵᱚᱞᱚᱱ ᱠᱟᱱᱟ᱾ ᱪᱮᱫᱟᱜ ᱮ ᱫᱟᱹᱲ ᱵᱚᱞᱚᱱᱟ? ᱩᱱᱤ ᱵᱟᱲᱟᱭᱟᱭ ᱚᱲᱟᱜ ᱨᱮ ᱵᱟᱹᱱᱩᱜ ᱠᱚᱣᱟ᱾ ᱦᱟᱸᱰᱮ ᱢᱟᱲᱟᱝ ᱨᱮᱠᱚ ᱞᱟᱹᱭ ᱠᱟᱣᱫᱮ ᱫᱚ ᱰᱨᱳᱱ ᱵᱟᱞᱟ, ᱚᱸᱰᱮ ᱵᱟᱹᱱᱩᱜ ᱠᱟᱜ ᱠᱚᱣᱟ, ᱚᱱᱟ ᱚᱲᱟᱜ ᱦᱟᱸᱜ ᱪᱟᱞᱟᱜ ᱢᱮ, ᱚᱸᱰᱮ ᱜᱤᱫᱽᱨᱟᱹᱭ ᱠᱷᱮᱞᱮᱜᱼᱟᱭ ᱮᱠᱞᱟ ᱜᱮ᱾ ᱦᱟᱸᱰᱮ ᱠᱷᱚᱱ ᱜᱮ ᱧᱮᱞ ᱧᱟᱢ ᱠᱟᱜ ᱢᱮᱭᱟ᱾ ᱵᱟᱯᱟ, ᱟᱹᱰᱤ ᱵᱚᱛᱚᱨ ᱜᱮ ᱵᱩᱡᱷᱟᱹᱜ ᱟᱹᱰᱤ ᱵᱚᱛᱚᱨ ᱜᱮ ᱵᱩᱡᱷᱟᱹᱜ ᱠᱟᱱᱟ᱾ ᱴᱮᱠᱱᱳᱞᱚᱡᱤ ᱚᱰᱚᱠ ᱠᱟᱱᱟ᱾ ᱚᱱᱟ ᱠᱷᱟᱹᱛᱤᱨ ᱤᱧ ᱢᱟᱧ ᱞᱟᱹᱭᱟ, ᱡᱟᱦᱟᱸ ᱠᱚᱨᱮ ᱠᱚ ᱥᱟᱵᱚᱜ ᱠᱟᱱᱟ, ᱩᱱᱠᱩ ᱫᱚ ᱪᱮᱫ ᱮᱢ ᱫᱚᱦᱚ ᱠᱚᱣᱟ? ᱠᱷᱟᱹᱞᱤ ᱛᱷᱟᱯᱟ ᱵᱟᱲᱟᱭᱮᱫ ᱠᱚᱣᱟ ᱠᱚ, ᱩᱱᱠᱩ ᱜᱚᱡ ᱩᱛᱟᱹᱨ ᱠᱚᱯᱮ᱾ ᱰᱟᱭᱨᱮᱠᱴ᱾ ᱢᱚᱪᱲᱟᱣ ᱜᱚᱡ ᱟᱨ ᱵᱤᱨ ᱫᱷᱟᱨᱮ ᱥᱮᱫ ᱨᱮ ᱜᱤᱰᱤ ᱠᱟᱠᱚ ᱯᱮ᱾ ᱟᱨ ᱛᱚᱞ ᱜᱚᱡ ᱵᱟᱝ ᱨᱮᱦᱚᱸ, ᱦᱳᱭ, ᱫᱚᱨᱢᱚᱨᱟ ᱛᱮ ᱪᱟᱯᱟᱫ ᱜᱤᱰᱤ ᱠᱟᱭ᱾ ᱦᱮᱸ᱾ ᱫᱚᱨᱢᱚᱨᱟ ᱠᱟᱭ ᱢᱮ, ᱠᱚᱥᱴᱚ ᱦᱚᱪᱚᱣᱟᱭ ᱢᱮ᱾ ᱛᱚᱞᱮ ᱛᱮ ᱚᱠᱟ ᱥᱮᱫ ᱨᱮ ᱦᱟᱹᱛᱤ ᱡᱟᱹᱥᱛᱤ ᱢᱮᱱᱟᱜ ᱠᱚᱣᱟ, ᱚᱱᱛᱮ ᱟᱲᱟᱜ ᱢᱮ, ᱞᱮᱵᱮᱫ ᱜᱚᱡ ᱜᱚᱫ ᱠᱮᱫ᱾ ᱵᱟᱥ᱾ ᱵᱟᱯᱨᱮ, ᱦᱳᱭ, ᱚᱱᱠᱟ ᱦᱚᱸ ᱜᱟᱱᱚᱜ ᱜᱮᱭᱟ᱾ ᱱᱩᱠᱩ ᱡᱮ ᱡᱟᱦᱟᱸ ᱞᱮᱠᱟ ᱠᱚ ᱠᱟᱹᱢᱤᱭᱮᱫᱼᱟ ᱥᱮ, ᱢᱟᱱᱮ ᱜᱤᱫᱽᱨᱟᱹ ᱟᱢᱮᱢ ᱦᱟᱨᱟ ᱵᱩᱨᱩᱭᱟ, ᱦᱟᱹᱱᱤ ᱠᱚ ᱠᱩᱢᱵᱽᱲᱩ ᱜᱚᱫ ᱠᱟᱭᱟ᱾ ᱦᱳᱭ᱾ ᱪᱤᱱᱛᱟᱹ ᱜᱮᱢ ᱵᱩᱡᱷᱟᱹᱣᱟ᱾ ᱩᱱᱟᱹᱜ ᱮᱢ ᱠᱚᱥᱴᱚ ᱠᱚᱜᱼᱟ ᱡᱟᱱᱟᱢ ᱟᱛᱮ, ᱵᱟᱵᱟ, ᱩᱱᱟᱹᱜ ᱯᱩᱭᱥᱟᱹᱢ ᱠᱷᱚᱨᱪᱚ ᱠᱟᱜᱼᱟ᱾ ᱟᱪᱪᱷᱟ, ᱴᱷᱤᱠ ᱜᱮᱭᱟ᱾ ᱟᱹᱛᱩ ᱵᱟᱹᱦᱩ ᱠᱩᱲᱤ ᱠᱚᱢᱮᱰᱤ ᱠᱟᱹᱴᱤᱡ ᱵᱚᱱ ᱧᱮᱞ ᱧᱚᱜ ᱞᱮᱜᱮ, ᱦᱮᱸ? ᱟᱹᱛᱩ ᱵᱟᱹᱦᱩ ᱠᱩᱲᱤ ᱮᱯᱤᱥᱳᱰ 85᱾ ᱟᱪᱪᱷᱟ, ᱱᱚᱰᱮ ᱵᱚᱱ ᱧᱮᱞ ᱧᱚᱜ ᱞᱮᱜᱮ᱾ ᱡᱤᱛᱨᱟᱹᱭ ᱢᱟᱨᱰᱤ, ᱥᱩᱯᱟᱨ ᱠᱚᱢᱮᱰᱤ ᱥᱤᱱ ᱵᱷᱤᱰᱤᱭᱳ ᱵᱮᱥ ᱫᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱚᱨᱮᱱ ᱥᱤᱠᱟᱹᱨᱤ, ᱟᱹᱰᱤ ᱱᱟᱯᱟᱭ ᱠᱚᱢᱮᱰᱤ ᱵᱮᱥ ᱫᱟ᱾ ᱟᱱᱫᱷᱨᱚ ᱯᱨᱚᱫᱮᱥ ᱠᱷᱚᱱ, ᱱᱚᱰᱮ ᱠᱤᱱ ᱞᱟᱹᱭ ᱠᱮᱜᱼᱟ ᱟᱱᱫᱷᱨᱚ ᱯᱨᱚᱫᱮᱥ ᱠᱷᱚᱱ᱾ ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ ᱟᱞᱮ ᱯᱟᱥᱴᱟ ᱮᱢ ᱮᱥ ᱵᱚᱭᱮᱡᱽ, ᱟᱹᱰᱤ ᱱᱟᱯᱟᱭ ᱟᱹᱛᱩ ᱵᱟᱹᱦᱩ ᱠᱩᱲᱤ ᱠᱟᱛᱷᱟ ᱠᱚᱢᱮᱰᱤ ᱵᱷᱤᱰᱤᱭᱳ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱡᱤᱛᱮᱱᱫᱨᱚ ᱠᱩᱢᱟᱨ ᱦᱮᱢᱵᱨᱚᱢ, ᱢᱮᱫ ᱛᱮᱜᱮ ᱯᱷᱳᱴᱳ ᱟᱠᱟᱫ ᱯᱮᱭᱟ᱾ ᱢᱮᱫ ᱛᱮᱜᱮ? ᱚ, ᱢᱮᱫ ᱛᱮ ᱤᱧ ᱯᱷᱳᱴᱳ ᱟᱠᱟᱫ ᱯᱮ ᱫᱚ ᱚᱱᱟᱨᱮ, ᱞᱟᱹᱭ ᱞᱮᱫ ᱫᱚᱵᱚ᱾ ᱚ ᱦᱚᱸ, ᱢᱮᱫ ᱛᱮᱜᱮ, ᱢᱮᱫ ᱛᱮᱜᱮᱧ ᱯᱷᱳᱴᱳ ᱠᱟᱜ ᱯᱮᱭᱟ᱾ ᱢᱮᱫ ᱨᱮᱱᱟᱜ ᱥᱟᱹᱠᱷᱤ ᱢᱮᱱᱟᱜᱼᱟ᱾ ᱚᱱᱮ ᱡᱮ ᱟᱺᱜᱤᱨ, ᱟᱹᱵᱤᱱ ᱵᱟᱹᱵᱤᱱ ᱟᱺᱜᱤᱨ ᱮᱱᱟ᱾ ᱚ ᱦᱚᱸ᱾ ᱤᱧ ᱦᱟᱸᱜ ᱤᱧ ᱧᱮᱞ ᱠᱮᱫ ᱵᱤᱱ᱾ ᱤᱧᱤᱧ ᱞᱟᱹᱭ ᱫᱚ ᱚᱠᱟᱨᱮᱢ ᱧᱮᱞ ᱠᱟᱜ, ᱪᱮᱫ ᱥᱟᱹᱠᱷᱤ? ᱚ ᱦᱚᱸ᱾ ᱱᱩᱭᱮ ᱞᱟᱹᱭ ᱫᱚ ᱤᱭᱟᱹ ᱢᱮᱫ ᱛᱮᱜᱮᱧ ᱯᱷᱳᱴᱳ ᱟᱠᱟᱫ ᱯᱮᱭᱟ᱾ ᱚ ᱦᱚᱸ᱾ ᱚᱱᱟ ᱢᱟᱱᱮ ᱤᱭᱩᱱᱤᱠ ᱰᱟᱭᱞᱚᱜ ᱵᱩᱡᱷᱟᱹᱣ᱾ ᱥᱟᱵᱤᱛᱨᱤ ᱦᱟᱸᱥᱫᱟ, ᱟᱹᱰᱤ ᱱᱟᱯᱟᱭ ᱵᱟᱦᱟ ᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱫᱩᱵᱨᱟᱡᱽ ᱦᱮᱢᱵᱨᱚᱢ, ᱟᱹᱵᱤᱱ ᱥᱟᱞᱟᱜ ᱟᱹᱰᱤ ᱢᱟᱨᱟᱝ ᱠᱟᱛᱷᱟ ᱢᱮᱱᱟᱜᱼᱟ᱾ ᱟᱪᱪᱷᱟ, ᱪᱮᱫ ᱠᱟᱛᱷᱟ ᱠᱚᱯᱮ ᱨᱚᱯᱚᱲᱟ? ᱵᱟᱯᱞᱟ ᱠᱟᱛᱷᱟ ᱥᱮ ᱵᱷᱟᱸᱰᱟᱱ ᱠᱟᱛᱷᱟ ᱠᱚ ᱥᱮ ᱦᱚᱭᱚ ᱨᱩᱣᱟᱹᱲ ᱠᱟᱛᱷᱟ ᱠᱚ? ᱪᱤᱱᱛᱟᱹᱧ ᱵᱩᱡᱷᱟᱹᱣ ᱠᱮᱜᱼᱟ᱾ ᱟᱨ ᱛᱤᱱ ᱢᱟᱨᱟᱝ ᱟᱜ ᱵᱚᱦᱚᱜ ᱠᱚᱨᱮ ᱛᱤᱱ ᱢᱟᱨᱟᱝ ᱵᱚᱦᱚᱜ ᱠᱚᱨᱮ ᱥᱟᱵ ᱟᱪᱷᱟ, ᱟᱹᱰᱤ ᱢᱟᱨᱟᱝ ᱠᱟᱛᱷᱟ ᱫᱚ ᱵᱟᱝ᱾ ᱦᱮᱸ᱾ ᱥᱩᱜᱤ ᱵᱟᱥᱠᱮ, ᱵᱟᱦᱟ ᱫᱟ ᱟᱹᱰᱤ ᱱᱟᱯᱟᱭ᱾ ᱥᱩᱱᱫᱽᱨᱤ ᱢᱮ ᱫᱚ, ᱦᱩᱯᱩᱡ ᱢᱮᱨᱤ ᱟᱢ ᱜᱮ ᱵᱚᱫᱷᱮᱭ ᱯᱟᱨᱚᱢ ᱜᱚᱲ ᱠᱟᱫᱮᱭᱟᱭ᱾ ᱟᱪᱪᱷᱟ, ᱟᱪᱪᱷᱟ᱾ ᱥᱩᱱᱫᱽᱨᱤ ᱢᱮᱨᱤ ᱟᱢ᱾ ᱢᱟᱱᱮ ᱪᱮᱫ ᱛᱟᱨ ᱡᱟᱦᱳ ᱵᱟᱝ ᱵᱩᱡᱷᱟᱹᱣ ᱧᱚᱜ ᱞᱮᱱᱟ ᱠᱟᱹᱴᱤᱡ᱾ ᱢᱟᱱᱮ ᱚᱠᱟ ᱵᱷᱟᱥᱟ ᱛᱮᱵᱤᱱ ᱞᱟᱹᱭ ᱠᱮᱫᱟ? ᱵᱟᱝ ᱵᱩᱡᱷᱟᱹᱣ ᱞᱮᱱᱟ, ᱡᱟᱦᱟᱸ ᱜᱚᱫ ᱟᱠᱟᱱ ᱜᱮ᱾ ᱟᱹᱰᱤ ᱟᱹᱰᱤ ᱥᱟᱨᱦᱟᱣ ᱠᱚᱢᱮᱱᱴ ᱵᱟᱠᱷᱨᱟ᱾ ᱥᱟᱨᱦᱟᱣ᱾ ᱵᱟᱦᱟᱫᱩᱨ ᱯᱮᱴᱩ ᱥᱚᱨᱮᱱ, ᱡᱷᱟᱠᱟᱥ ᱠᱚᱢᱮᱰᱤ, ᱟᱹᱰᱤ ᱟᱹᱰᱤ ᱥᱟᱨᱦᱟᱣ᱾ ᱚᱱᱤᱞ ᱠᱤᱥᱠᱩ ᱚᱯᱷᱤᱥᱤᱭᱟᱞ, ᱟᱹᱰᱤ ᱵᱮᱥ ᱵᱩᱡᱷᱟᱹᱜ ᱠᱟᱱᱟ ᱫᱟᱫᱟ ᱱᱚᱣᱟ ᱠᱚᱢᱮᱰᱤ ᱵᱷᱤᱰᱤᱭᱳ ᱧᱮᱞᱛᱮ, ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ᱾ ᱨᱟᱭᱥᱮᱱ ᱢᱩᱨᱢᱩ, ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱡᱷᱟᱲᱠᱷᱚᱸᱰ ᱟᱹᱛᱩ ᱵᱚᱨᱥᱟ ᱠᱩᱸᱰᱮ ᱠᱷᱚᱱ, ᱵᱟᱦᱟᱫᱩᱨ ᱫᱟ᱾ ᱡᱟᱹᱫᱩ ᱵᱟᱞᱟ 24 ᱜᱷᱚᱱᱴᱟ ᱛᱚᱯᱮ ᱨᱮᱦᱚᱸ ᱥᱮᱜᱟ ᱡᱤᱣᱤ ᱡᱤᱠᱩ ᱛᱟᱦᱮᱱ ᱠᱟᱱᱟ, ᱩᱱᱠᱩ ᱡᱟᱹᱫᱩ ᱵᱟᱞᱟ ᱜᱮ᱾ 24 ᱜᱷᱚᱱᱴᱟ ᱠᱚ ᱛᱟᱦᱮᱱ ᱠᱟᱱᱟ ᱦᱟᱸᱰᱮ᱾ 24 ᱜᱷᱚᱱᱴᱟ᱾ ᱦᱮᱸ᱾ ᱢᱟᱱᱮ ᱦᱟᱸᱰᱮ ᱦᱟᱸᱜ ᱢᱟᱭᱟᱢ ᱜᱮᱠᱚ ᱞᱤᱸᱜᱤ ᱦᱚᱪᱚᱭᱮᱫᱟ᱾ ᱟᱪᱪᱷᱟ, ᱟᱪᱪᱷᱟ᱾ ᱚᱡᱚᱭ ᱢᱟᱨᱰᱤ, ᱟᱹᱰᱤ ᱵᱮᱥ ᱠᱚᱢᱮᱰᱤ᱾ ᱪᱳᱭᱛᱚᱱ, ᱟᱹᱰᱤ ᱟᱹᱰᱤ ᱥᱟᱨᱦᱟᱣ᱾ ᱡᱟᱭᱦᱳᱠ, ᱢᱚᱴᱟᱢᱩᱴᱤ ᱟᱹᱰᱤ ᱵᱮᱥ ᱯᱮ ᱠᱚᱢᱮᱱᱴ ᱠᱮᱫ ᱛᱟᱵᱚᱱᱟ᱾ ᱟᱪᱪᱷᱟ, ᱟᱨ ᱚᱱᱠᱟ ᱜᱮ ᱠᱚᱢᱮᱰᱤ ᱟᱨ ᱢᱤᱫ ᱵᱟᱨ ᱵᱚᱱ ᱧᱮᱞᱟ᱾ ᱪᱮᱫ ᱠᱚ ᱦᱟᱸᱜ ᱥᱮᱴᱮᱨ ᱵᱟᱲᱟ ᱟᱠᱟᱱᱟ ᱵᱚᱱ ᱧᱮᱞ ᱞᱮᱜᱮ᱾ ᱟᱪᱪᱷᱟ, ᱱᱚᱜᱼᱚᱭ ᱱᱚᱰᱮ ᱢᱤᱫᱴᱟᱝ ᱵᱚᱱ ᱟᱲᱟᱜ ᱞᱮᱜᱼᱟ, ᱨᱩᱯ ᱢᱮᱱᱟᱜ ᱜᱮᱭᱟ᱾ ᱨᱩᱯ ᱢᱮᱱᱟᱜ ᱜᱮᱭᱟ, ᱢᱤᱫᱴᱟᱝ ᱠᱚᱢᱮᱰᱤ ᱵᱚᱱ ᱟᱲᱟᱜ ᱞᱮᱜᱼᱟ ᱥᱮ? ᱦᱳᱭ, ᱦᱳᱭ, ᱦᱳᱭ᱾ ᱦᱮᱸ? ᱨᱩᱯ ᱢᱮᱱᱟᱜ ᱜᱮᱭᱟ, ᱟᱪᱪᱷᱟ᱾ ᱨᱟᱭᱪᱟᱸᱫᱽ ᱢᱩᱨᱢᱩ, ᱟᱹᱰᱤ ᱟᱹᱰᱤ ᱥᱟᱨᱦᱟᱣ, ᱯᱷᱟᱥᱴ ᱠᱚᱢᱮᱱᱴ᱾ ᱪᱳᱭᱛᱚᱱ, ᱟᱹᱰᱤ ᱟᱹᱰᱤ ᱥᱟᱨᱦᱟᱣ᱾ ᱥᱟᱨᱦᱟᱣ ᱜᱮ᱾ ᱥᱟᱨᱦᱟᱣ ᱜᱮ᱾ ᱱᱚᱰᱮ ᱠᱷᱟᱹᱭᱨᱤ ᱦᱮᱢᱵᱨᱚᱢ, ᱢᱳᱣᱥᱩᱢᱤ ᱦᱟᱸᱥᱫᱟ, ᱟᱪᱪᱷᱟ᱾ ᱢᱚᱫᱷᱩ ᱥᱚᱨᱮᱱ, ᱟᱹᱰᱤ ᱟᱹᱰᱤ ᱥᱟᱨᱦᱟᱣ᱾ ᱮᱢ ᱢᱩᱨᱢᱩ, ᱟᱹᱰᱤ ᱱᱟᱯᱟᱭ ᱠᱚᱢᱮᱰᱤ᱾ ᱟᱹᱰᱤ ᱟᱹᱰᱤ ᱥᱟᱨᱦᱟᱣ᱾ ᱥᱩᱠᱩᱞ ᱦᱮᱢᱵᱨᱚᱢ, ᱵᱷᱮᱨᱤ ᱱᱟᱭᱤᱥ ᱠᱚᱢᱮᱰᱤ᱾ ᱟᱹᱰᱤ ᱟᱹᱰᱤ ᱥᱟᱨᱦᱟᱣ ᱟᱹᱵᱤᱱ ᱦᱚᱸ᱾ ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱡᱟᱢᱛᱟᱲᱟ, ᱡᱷᱟᱲᱠᱷᱚᱸᱰ, ᱟᱹᱛᱩ ᱵᱚᱨᱥᱟ ᱠᱩᱸᱰᱮ ᱠᱷᱚᱱ᱾ ᱫᱟᱫᱟ ᱥᱩᱨᱮᱥ ᱢᱩᱨᱢᱩ ᱛᱟᱹᱠᱤᱱᱟᱜ ᱚᱲᱟᱜ ᱠᱚᱨᱮ ᱚᱱᱮ ᱚᱱᱟ ᱠᱟᱛᱷᱟ ᱠᱚ ᱞᱟᱹᱭ ᱥᱟᱰᱮ᱾ ᱟᱪᱪᱷᱟ, ᱟᱪᱪᱷᱟ, ᱟᱹᱰᱤ, ᱦᱳᱭ, ᱦᱳᱭ᱾ ᱟᱹᱰᱤ ᱟᱹᱰᱤ ᱥᱟᱨᱦᱟᱣ᱾ ᱰᱟᱺᱜᱩᱣᱟᱹ ᱜᱟᱛᱮ ᱮᱱᱴᱟᱨᱴᱮᱱᱢᱮᱱᱴ, ᱦᱮᱸ? ᱱᱚᱣᱟ ᱫᱚ ᱥᱟᱹᱨᱤ ᱠᱟᱛᱷᱟ ᱞᱮᱠᱟᱱ ᱵᱷᱤᱰᱤᱭᱳ ᱠᱟᱱᱟ ᱵᱮᱴᱟ᱾ ᱱᱚᱣᱟ ᱵᱷᱤᱰᱤᱭᱳ ᱧᱮᱞ ᱠᱟᱛᱮ ᱤᱧ ᱯᱷᱩᱞ ᱥᱟᱯᱳᱨᱴ ᱟᱠᱟᱫ ᱯᱮᱭᱟ᱾ ᱠᱩᱲᱤ ᱥᱟᱞᱟᱜ ᱫᱟᱲᱮ ᱢᱟ ᱟᱹᱰᱤ ᱫᱩᱠ ᱠᱚᱴᱷᱤᱱ ᱜᱮᱭᱟ᱾ ᱟᱨ ᱱᱚᱝᱠᱟ ᱵᱷᱤᱰᱤᱭᱳ ᱜᱮ ᱵᱮᱱᱟᱣ ᱛᱟᱵᱚᱱ ᱯᱮ ᱵᱮᱴᱟ, ᱯᱟᱞᱮ ᱱᱟᱦᱟᱜ ᱡᱩᱜᱽ ᱠᱩᱲᱤ ᱠᱚ ᱱᱟᱥᱮ ᱠᱚ ᱜᱟᱭᱟᱱᱚᱜᱼᱟ᱾ ᱟᱪᱪᱷᱟ᱾ ᱤᱧ ᱫᱚ ᱥᱤᱥᱤᱨ ᱫᱟᱫᱟ ᱠᱟᱹᱱᱟᱹᱧ ᱵᱮᱴᱟ, ᱤᱧ ᱫᱚ ᱥᱤᱥᱤᱨ ᱫᱟᱫᱟ ᱠᱟᱹᱱᱟᱹᱧ᱾ ᱴᱷᱤᱠ ᱜᱮᱭᱟ ᱫᱟᱫᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱢᱟᱱᱮ ᱥᱤᱠᱷᱱᱟᱹᱛ ᱵᱷᱤᱰᱤᱭᱳ ᱠᱟᱱᱟ ᱥᱮ ᱱᱚᱣᱟ, ᱥᱤᱠᱷᱱᱟᱹᱛ ᱵᱷᱤᱰᱤᱭᱳ ᱦᱤᱥᱟᱹᱵ ᱛᱮ ᱩᱱᱠᱤᱱ ᱦᱟᱸᱜ ᱠᱤᱱ ᱞᱟᱹᱭ ᱠᱮᱜᱼᱟ ᱡᱮ ᱵᱟᱝᱟ, ᱱᱚᱝᱠᱟ ᱦᱩᱭᱩᱜ ᱠᱟᱱ ᱜᱮᱭᱟ, ᱢᱟᱱᱮ ᱫᱤᱥᱚᱢ ᱨᱮ ᱱᱚᱝᱠᱟ ᱦᱩᱭᱩᱜ ᱠᱟᱱ ᱜᱮᱭᱟ᱾ ᱟᱪᱪᱷᱟ᱾ ᱢᱟᱱᱮ ᱡᱤᱱᱤᱥ ᱦᱩᱭᱩᱜ ᱠᱟᱱᱟ, ᱩᱱᱤ ᱤᱫᱤᱭᱮ ᱠᱟᱱ ᱛᱟᱦᱮᱸ ᱯᱮᱲᱟ ᱦᱤᱨᱤ᱾ ᱦᱟᱸᱰᱮ ᱧᱟᱢ ᱠᱮᱫᱮᱭᱟᱭ᱾ ᱟᱢᱮ ᱧᱟᱢ ᱠᱮᱫ ᱢᱮ᱾ ᱦᱳᱭ, ᱦᱳᱭ, ᱦᱳᱭ᱾ ᱦᱟᱸᱰᱮ ᱠᱤᱱ ᱨᱚᱯᱚᱲ ᱮᱱᱟ, ᱦᱟᱹᱱᱤᱢ ᱫᱚᱥ ᱠᱮᱫᱮᱭᱟ, ᱦᱟᱹᱱᱤ ᱦᱟᱸᱰᱮ ᱦᱟᱹᱲᱩᱵ ᱮᱱᱟ ᱠᱤᱱ, ᱦᱟᱹᱲᱩᱵ ᱮᱱᱟ ᱠᱤᱱ᱾ ᱵᱚᱠᱚᱛ ᱛᱮᱫ ᱠᱚᱲᱟᱢ ᱫᱚᱥ ᱠᱮᱫᱮᱭᱟ᱾ ᱦᱟᱸᱰᱮ ᱦᱮᱡ ᱠᱟᱛᱮ ᱫᱟᱞ ᱫᱟᱞ ᱛᱮ ᱟᱹᱜᱩ ᱠᱮᱫᱮᱭᱟ, ᱱᱟᱹᱭ ᱟᱡ ᱟᱭᱳ ᱦᱟᱸᱰᱮ ᱯᱷᱳᱱ ᱯᱷᱳᱱ ᱛᱮ ᱦᱮᱡ ᱮᱱᱟᱭ᱾ ᱦᱳᱭ᱾ ᱦᱮᱸ ᱪᱮ ᱵᱟᱝ? ᱚᱱᱮ ᱚᱱᱟ ᱠᱟᱛᱷᱟ ᱦᱩᱭᱩᱜ ᱠᱟᱱᱟ, ᱱᱟᱦᱟᱜ ᱡᱩᱜᱽ ᱨᱮ ᱦᱩᱭᱩᱜ ᱠᱟᱱᱟ᱾ ᱰᱤᱡᱮ ᱥᱚᱨᱮᱱ ᱫᱟᱫᱟ, ᱱᱟᱭᱤᱥ ᱠᱚᱢᱮᱰᱤ ᱵᱷᱤᱰᱤᱭᱳ ᱫᱟ᱾ ᱰᱤᱡᱮ ᱥᱚᱨᱮᱱ ᱫᱟᱫᱟ ᱰᱷᱮᱝᱠᱟᱱᱟᱲ ᱠᱷᱚᱱ ᱞᱟᱹᱭ ᱠᱮᱜᱼᱟ, ᱰᱷᱮᱝᱠᱟᱱᱟᱲ ᱠᱷᱚᱱ᱾ ᱟᱹᱰᱤ ᱟᱹᱰᱤ ᱥᱟᱨᱦᱟᱣ, ᱰᱷᱮᱝᱠᱟᱱᱟᱲ ᱠᱷᱚᱱ ᱱᱚᱣᱟ ᱠᱟᱛᱷᱟ ᱠᱤᱱ ᱥᱮᱴᱮᱨ ᱠᱮᱜᱼᱟ, ᱟᱹᱰᱤ ᱟᱹᱰᱤ ᱥᱟᱨᱦᱟᱣ᱾ ᱛᱚ ᱡᱟᱭᱦᱳᱠ, ᱢᱚᱴᱟᱢᱩᱴᱤ ᱱᱚᱣᱟ ᱪᱮᱛᱟᱱ ᱨᱮᱦᱚᱸ ᱟᱹᱰᱤ ᱵᱷᱟᱹᱜᱤ ᱠᱚᱢᱮᱱᱴ ᱠᱚ ᱮᱢ ᱠᱟᱜᱼᱟ᱾ ᱟᱨ ᱢᱤᱫᱴᱟᱝ ᱱᱚᱰᱮ ᱠᱩᱢᱵᱽᱲᱩᱣᱟᱜ ᱚᱠᱟ ᱵᱚᱱ ᱟᱲᱟᱜ ᱞᱮᱫ, ᱠᱟᱹᱴᱤᱡ ᱵᱚᱱ ᱧᱮᱞ ᱧᱚᱜ ᱞᱮᱜᱮ, ᱫᱮᱠᱷᱟᱣ ᱟᱨ ᱚᱠᱟ ᱠᱚᱨᱮ ᱠᱩᱢᱵᱽᱲᱩ ᱠᱚ ᱦᱩᱭ ᱟᱠᱟᱱᱟ, ᱦᱳᱭ, ᱦᱳᱭ, ᱦᱳᱭ᱾ ᱜᱤᱫᱽᱨᱟᱹ ᱠᱚᱠᱚ ᱠᱩᱢᱵᱽᱲᱩ ᱟᱠᱟᱱᱟ, ᱠᱟᱹᱴᱤᱡ ᱵᱚᱱ ᱧᱮᱞ ᱧᱚᱜ ᱞᱮᱠᱚ ᱜᱮ᱾ ᱢᱩᱨᱢᱩ ᱵᱟᱭᱟᱨ, ᱜᱩᱰ ᱤᱱᱯᱷᱚᱨᱢᱮᱥᱚᱱ᱾ ᱦᱚᱯᱚᱱ ᱵᱟᱹᱵᱩ ᱜᱚᱢᱠᱮ, ᱚᱱᱟ ᱡᱟᱦᱟᱸ ᱠᱚ ᱟᱯᱮ ᱥᱟᱵ ᱠᱟᱱ, ᱩᱱᱠᱩ ᱫᱚ ᱯᱩᱞᱤᱥ ᱴᱷᱮᱱ ᱵᱟᱝ ᱮᱢ ᱠᱟᱛᱮ ᱢᱟᱜ ᱜᱚᱡ ᱫᱚᱨᱠᱟᱨ᱾ ᱴᱷᱤᱠ ᱠᱟᱛᱷᱟ ᱵᱤᱱ ᱞᱟᱹᱭ ᱠᱟᱜᱼᱟ ᱵᱚᱭᱦᱟ, ᱴᱷᱤᱠ ᱠᱟᱛᱷᱟ᱾ ᱥᱮᱞᱩᱴ ᱟᱹᱵᱤᱱ ᱠᱟᱹᱱᱟᱹᱧ ᱵᱚᱭᱦᱟ᱾ ᱱᱩᱠᱤᱱ ᱦᱚᱯᱚᱱ ᱵᱟᱹᱵᱩ ᱛᱤᱠᱤᱱ᱾ ᱡᱤᱣᱤᱫ ᱛᱮ ᱫᱚᱦᱚ ᱜᱮ ᱵᱟᱝ ᱞᱟᱹᱠᱛᱤ ᱠᱟᱱᱟ᱾ ᱭᱟ, ᱩᱱ ᱢᱟᱨᱟᱝ ᱜᱤᱫᱽᱨᱟᱹᱢ ᱢᱟᱨᱟᱝ ᱮᱛᱮ ᱩᱱᱤᱢ ᱦᱟᱨᱟ ᱵᱩᱨᱩᱭᱟ, ᱩᱱᱤ ᱠᱩᱢᱵᱽᱲᱩ ᱜᱚᱫ ᱠᱟᱭᱟᱭ᱾ ᱟᱫᱚ? ᱩᱱᱤ ᱛᱟᱯᱟ ᱛᱩᱯᱩᱭ ᱠᱟᱱᱟ ᱠᱚ, ᱫᱟᱨᱮ ᱠᱚᱨᱮ ᱛᱚᱞ ᱠᱟᱛᱮ ᱚᱱᱟ ᱫᱟᱞ ᱡᱚᱠᱷᱚᱱ ᱦᱚᱸ ᱟᱫᱷᱟ ᱫᱚᱠᱚ ᱫᱟᱭᱟᱜᱼᱟ᱾ ᱮ ᱵᱟᱹᱵᱩ, ᱟᱞᱚ ᱯᱮ ᱫᱟᱞᱮᱭᱟ ᱥᱮ, ᱵᱷᱩᱞ ᱠᱷᱟᱱᱮ ᱵᱷᱩᱞ ᱠᱟᱜᱼᱟ᱾ ᱪᱮᱫᱟᱜ ᱥᱮ ᱵᱟᱭ ᱤᱫᱤ ᱫᱟᱲᱮᱭᱟᱫᱮ ᱠᱷᱟᱹᱛᱤᱨᱮᱢ ᱞᱟᱹᱭᱮᱜᱼᱟ, ᱫᱟᱭᱟᱭ ᱠᱟᱱᱟᱢ, ᱟᱲᱟᱜ ᱠᱟᱭ ᱯᱮ᱾ ᱩᱱᱤ ᱜᱮ ᱪᱟᱞᱟᱣ ᱠᱟᱛᱮ ᱜᱟᱯᱟ ᱟᱢᱤᱡ ᱵᱟᱝ ᱨᱮᱦᱚᱸ ᱟᱨ ᱮᱴᱟᱜ ᱟᱹᱛᱩ ᱨᱮ ᱠᱩᱢᱵᱽᱲᱩᱭᱟᱭ ᱜᱤᱫᱽᱨᱟᱹ᱾ ᱪᱮᱫᱟᱜ ᱵᱟᱝ? ᱦᱩᱭᱩᱜ ᱠᱟᱱ ᱫᱚ᱾ ᱚᱱᱟ ᱠᱷᱟᱹᱛᱤᱨ ᱦᱚᱯᱚᱱ ᱵᱟᱹᱵᱩ ᱛᱤᱠᱤᱱ ᱠᱤᱱ ᱞᱟᱹᱭ ᱠᱮᱫ ᱞᱮᱠᱟ, ᱜᱚᱢᱠᱮ, ᱚᱱᱠᱟ ᱡᱟᱦᱟᱸᱭ ᱠᱚ ᱡᱟᱹᱥᱛᱤ ᱫᱚᱵᱚᱱ ᱫᱟᱭᱟᱜ ᱠᱟᱱᱟ ᱵᱚᱱ᱾ ᱥᱟᱵ ᱠᱟᱜ ᱠᱚᱣᱟ, ᱩᱱᱠᱩ ᱫᱚ ᱯᱩᱞᱤᱥ ᱴᱷᱮᱱ ᱫᱚ ᱵᱟᱝ, ᱦᱳᱭ᱾ ᱢᱟᱜ ᱜᱚᱡ᱾ ᱮᱠᱫᱚᱢ ᱢᱟᱜ ᱜᱚᱡ᱾ ᱵᱩᱡᱷᱟᱹᱣ? ᱟᱵᱚᱣᱟᱜ ᱡᱤᱵᱚᱱ ᱠᱚ ᱤᱫᱤᱭᱟ, ᱟᱠᱚᱣᱟᱜ ᱡᱤᱵᱚᱱ ᱵᱟᱵᱚᱱ ᱤᱫᱤᱭᱟ᱾ ᱟᱫᱚ? ᱵᱩᱡᱷᱟᱹᱣ? ᱱᱚᱜᱼᱚᱭ ᱱᱚᱝᱠᱟ ᱠᱟᱛᱷᱟ᱾ ᱵᱤᱠᱟᱥ ᱢᱩᱨᱢᱩ, ᱫᱩᱞᱟᱹᱨᱤ ᱦᱮᱢᱵᱨᱚᱢ, ᱥᱟᱹᱨᱤ ᱠᱟᱛᱷᱟ ᱜᱮ ᱫᱟᱫᱟ, ᱮᱠᱫᱚᱢ ᱴᱷᱤᱠ ᱠᱟᱛᱷᱟ ᱵᱟ ᱫᱟᱫᱟ, ᱟᱹᱰᱤ ᱟᱹᱰᱤ ᱥᱟᱨᱦᱟᱣ᱾ ᱫᱩᱨᱜᱟ ᱚᱯᱷᱤᱥᱤᱭᱟᱞ, ᱦᱚᱲ ᱠᱚ ᱥᱚᱪᱮᱛᱚᱱ ᱵᱟᱠᱷᱨᱟ ᱵᱟᱰᱟᱭ ᱦᱚᱪᱚ ᱞᱟᱹᱜᱤᱫ ᱛᱮ ᱟᱹᱰᱤ ᱟᱹᱰᱤ ᱥᱟᱨᱦᱟᱣ ᱫᱟᱫᱟ᱾ ᱟᱹᱰᱤ ᱟᱹᱰᱤ ᱥᱟᱨᱦᱟᱣ᱾ ᱟᱪᱪᱷᱟ, ᱨᱚᱜᱷᱩᱱᱟᱛᱷ ᱢᱩᱨᱢᱩ, ᱱᱚᱝᱠᱟ ᱵᱚᱛᱚᱨ ᱨᱮᱭᱟᱜ ᱠᱟᱨᱚᱱ ᱫᱚ ᱥᱚᱨᱠᱟᱨ ᱜᱮ ᱟᱨ ᱯᱩᱞᱤᱥ ᱯᱨᱚᱥᱟᱥᱚᱱ ᱫᱚ᱾ ᱱᱚᱣᱟ ᱢᱟ ᱴᱷᱤᱠ ᱠᱟᱛᱷᱟ ᱜᱮ᱾ ᱱᱚᱣᱟ ᱫᱚ ᱴᱷᱤᱠ᱾ ᱯᱩᱞᱤᱥ ᱵᱟᱠᱚ ᱵᱚᱛᱚᱨ, ᱯᱩᱞᱤᱥ ᱵᱟᱠᱚ ᱵᱚᱛᱚᱨ ᱟᱠᱚ ᱠᱟᱱᱟ᱾ ᱦᱚᱞᱟᱱᱟᱜ ᱜᱮ ᱢᱤᱫᱴᱮᱱ ᱥᱤᱥᱤᱴᱤᱵᱷᱤ ᱨᱤᱧ ᱧᱮᱞᱮᱫ ᱛᱟᱦᱮᱸᱫ, ᱵᱷᱩᱵᱽᱱᱮᱥᱚᱨ ᱨᱮᱱᱟᱜ ᱱᱤᱭᱩᱡᱽ᱾ ᱚᱱᱮ 12ᱴᱟ ᱡᱚᱦᱚᱜ ᱵᱟᱥᱮ? 12ᱴᱟ ᱡᱚᱦᱚᱜ ᱦᱮᱡ ᱱᱟᱠᱚ, ᱠᱷᱟᱹᱞᱤ ᱠᱚ ᱢᱟᱜ ᱤᱫᱤ ᱠᱮᱫ ᱠᱚᱣᱟ᱾ ᱯᱩᱨᱟᱹ ᱠᱚ ᱢᱟᱜ ᱤᱫᱤ ᱠᱮᱫ᱾ ᱤᱧ ᱢᱟ ᱢᱮᱫ ᱛᱮ ᱵᱟᱨᱯᱮ ᱫᱷᱟᱣ ᱤᱧ ᱧᱮᱞ ᱟᱱᱟ ᱢᱟᱫ᱾ ᱟᱨ ᱱᱚᱣᱟ ᱦᱚᱞᱟ ᱥᱤᱥᱤᱴᱤᱵᱷᱤ ᱨᱮ ᱵᱷᱩᱵᱽᱱᱮᱥᱚᱨ ᱨᱮ ᱛᱤᱸᱜᱩ ᱟᱠᱟᱱᱟ ᱠᱚ ᱢᱚᱬᱮ ᱜᱚᱴᱟᱝ ᱠᱚᱲᱟ, ᱨᱚᱯᱚᱲ ᱠᱟᱱᱟ ᱠᱚ᱾ ᱟᱪᱪᱷᱟ᱾ ᱵᱟᱭᱤᱠ ᱛᱮᱠᱚ ᱦᱮᱡ ᱮᱱᱟ ᱛᱩᱨᱩᱭ ᱞᱩᱠ ᱠᱚᱲᱟ᱾ ᱡᱚᱛᱚ ᱦᱚᱲ ᱢᱤᱢᱤᱫᱴᱟᱝ ᱛᱟᱨᱣᱟᱲᱤ ᱛᱟᱠᱚ, ᱦᱚᱱᱰᱟ᱾ ᱦᱮᱡ ᱮᱱᱟ ᱠᱚ, ᱵᱚᱞᱚᱭᱮᱱᱟ ᱠᱚ, ᱪᱮᱫ ᱠᱚ ᱛᱟᱨ ᱚᱱᱟ ᱤᱭᱟᱹ ᱜᱟᱹᱰᱤ ᱠᱚᱠᱚ ᱢᱟᱜᱮᱫ ᱛᱟᱦᱮᱸ, ᱱᱩᱠᱩ ᱠᱚ ᱨᱚᱲ ᱵᱟᱲᱟ ᱠᱮᱫ ᱠᱷᱟᱱ, ᱱᱩᱠᱩ ᱠᱚ ᱛᱤᱸᱜᱩ ᱞᱮᱱ ᱛᱮ, ᱩᱱᱠᱩ ᱠᱚ ᱢᱟᱜ ᱦᱚᱪᱚᱭᱮᱱᱟ᱾ ᱟᱨ ᱚᱸᱰᱮᱢ ᱛᱤᱸᱜᱩᱱᱟ, ᱟᱢ ᱴᱷᱮᱡ ᱢᱟ ᱪᱮᱫ ᱦᱚᱸ ᱵᱟᱹᱱᱩᱜ, ᱫᱟᱹᱲ ᱪᱟᱵᱟ ᱠᱮᱜᱼᱟ᱾ ᱜᱟᱹᱰᱤ ᱠᱚ, ᱜᱟᱹᱰᱤ ᱢᱟᱜ ᱴᱷᱮᱡ ᱫᱚ ᱵᱟᱢ ᱛᱟᱦᱮᱱᱟ᱾ ᱜᱟᱹᱰᱤ ᱠᱚ ᱚᱠᱟ ᱞᱮᱠᱟ ᱠᱚ ᱪᱷᱤᱱ ᱪᱷᱚᱛᱚᱨ ᱠᱮᱜᱼᱟ ᱵᱟᱥ᱾ ᱫᱟᱹᱲᱟᱢ᱾ ᱢᱤᱫ ᱦᱚᱲ ᱦᱚᱸ ᱡᱩᱫᱤ ᱮᱠᱞᱟ ᱜᱮ ᱛᱟᱨᱣᱟᱲᱤ ᱥᱟᱵ ᱠᱟᱛᱮ ᱦᱮᱡ ᱠᱚᱜᱼᱟᱭ ᱥᱮ, ᱟᱢ 10 ᱞᱩᱠᱮᱢ ᱛᱟᱦᱮᱱ ᱨᱮᱦᱚᱸ, ᱫᱟᱹᱲᱟᱢ᱾ ᱢᱟᱜ ᱤᱫᱤᱭᱟᱢ ᱠᱚ᱾ ᱚᱠᱚᱭ ᱦᱚᱸ ᱚᱸᱰᱮ ᱵᱟᱭ ᱥᱟᱦᱚᱥᱟ ᱡᱮ ᱱᱩᱭ ᱵᱚᱱ ᱥᱟᱵ ᱟᱠᱚᱴᱮᱭᱟ᱾ ᱚᱠᱚᱭ ᱢᱟᱜ ᱴᱷᱮᱡ ᱫᱚ ᱯᱟᱞᱮ ᱦᱚᱴᱚᱜ ᱨᱮ ᱢᱟᱜ ᱵᱟᱡᱟᱣ ᱢᱮ᱾ ᱟᱫᱚ? ᱡᱚᱛᱚ ᱦᱚᱲ ᱜᱮ ᱡᱤᱵᱚᱱ ᱯᱨᱚᱛᱤ ᱫᱚ ᱵᱚᱛᱚᱨ ᱢᱮᱱᱟᱜ ᱛᱟᱭᱟ᱾ ᱟᱹᱰᱤ ᱡᱳᱨ ᱠᱚ ᱥᱟᱥᱛᱟ ᱪᱟᱵᱟᱭᱮᱱᱟ ᱠᱩᱢᱵᱽᱲᱩ᱾ ᱫᱩᱨᱜᱟ ᱚᱯᱷᱤᱥᱤᱭᱟᱞ, ᱥᱟᱹᱨᱤᱜᱮ ᱫᱟᱫᱟ, ᱱᱚᱰᱮ ᱯᱷᱨᱟᱭᱰᱮ ᱧᱤᱫᱟᱹ ᱠᱟᱫᱟᱢᱵᱮᱲᱟ ᱯᱚᱧᱪᱟᱭᱮᱛ ᱯᱟᱹᱱᱥᱤᱰᱤᱦᱤ ᱟᱹᱛᱩ ᱠᱚ ᱵᱚᱞᱚ ᱞᱮᱱᱟ᱾ ᱵᱟᱯ ᱨᱮ᱾ ᱥᱩᱠᱩᱞᱵᱟᱨ ᱧᱤᱫᱟᱹ? ᱥᱩᱠᱩᱞᱵᱟᱨ ᱧᱤᱫᱟᱹ᱾ ᱢᱟᱜ ᱟᱠᱚ ᱯᱮ ᱧᱟᱢ ᱯᱤᱪᱷᱤ᱾ ᱛᱩᱧᱟ ᱠᱚ ᱯᱮ᱾ ᱪᱤᱱᱛᱟᱢᱚᱬᱤ ᱥᱚᱨᱮᱱ, ᱟᱜ ᱥᱟᱨ ᱠᱚ ᱯᱩᱨᱟᱹ ᱨᱮᱰᱤ ᱠᱟᱛᱮ ᱫᱚᱦᱚ ᱠᱟᱜ ᱛᱟᱵᱚᱱ ᱯᱮ᱾ ᱟᱨ ᱚᱱᱮ ᱚᱱᱠᱟ ᱵᱤᱨ ᱥᱮᱫ ᱨᱮ ᱤᱫᱤ ᱠᱟᱛᱮ ᱪᱟᱯᱟᱫ ᱜᱤᱰᱤ ᱦᱚᱴᱚ ᱠᱟᱜ ᱢᱮ᱾ ᱪᱤᱱᱛᱟᱢᱚᱬᱤ ᱥᱚᱨᱮᱱ, ᱥᱟᱹᱨᱤᱜᱮ ᱟᱞᱮ ᱡᱷᱟᱲᱠᱷᱚᱸᱰ ᱨᱮᱦᱚᱸ ᱜᱤᱫᱽᱨᱟᱹ ᱠᱩᱢᱵᱽᱲᱩ᱾ ᱜᱚᱴᱟ ᱜᱮ ᱵᱚᱱ ᱰᱟᱺᱜᱩᱣᱟᱹ ᱠᱚᱲᱟ᱾ ᱫᱟᱫᱟ, ᱟᱹᱰᱤ ᱫᱤᱱ ᱯᱚᱨᱮ ᱥᱟᱹᱜᱩᱱ ᱡᱚᱦᱟᱨ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱱᱚᱣᱟ ᱥᱩᱠᱢᱚᱬᱤ ᱥᱚᱨᱫᱟᱨ, ᱞᱟᱠᱷᱚ ᱵᱷᱤᱰᱤᱭᱳ ᱢᱮ ᱱᱚᱢᱵᱚᱨ 1 ᱵᱷᱤᱰᱤᱭᱳ᱾ ᱱᱚᱣᱟ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱵᱚᱫᱚᱞ ᱴᱩᱰᱩ, ᱫᱟᱫᱟ, ᱥᱟᱱᱛᱟᱲ ᱠᱩᱲᱤ ᱠᱚᱦᱚᱸ ᱦᱮᱡ ᱟᱠᱟᱱᱟ ᱠᱚ ᱜᱤᱫᱽᱨᱟᱹ ᱠᱩᱢᱵᱽᱲᱩ᱾ ᱥᱟᱱᱛᱟᱲ ᱠᱩᱲᱤᱭᱮᱱᱟ, ᱫᱤᱠᱩ ᱠᱩᱲᱤᱭᱮᱱᱟ, ᱡᱟᱦᱟᱸᱭ ᱜᱮᱵᱚᱱ ᱧᱟᱢ᱾ ᱢᱟᱜ ᱥᱟᱯᱷᱟ ᱤᱫᱤᱭ ᱢᱮ ᱩᱱᱤ ᱫᱚ᱾ ᱥᱟᱱᱛᱟᱲ ᱠᱩᱲᱤ ᱫᱮᱠᱷᱟᱜ ᱠᱟᱱᱟ, ᱠᱩᱢᱵᱽᱲᱩᱭᱟᱢ ᱪᱮᱫ ᱠᱷᱟᱹᱛᱤᱨ? ᱟᱢ ᱡᱚᱢᱟᱜ ᱵᱟᱢ ᱧᱟᱢᱮᱫ, ᱠᱟᱹᱢᱤ ᱵᱟᱢ ᱪᱟᱞᱟᱜ ᱠᱟᱱᱟ, ᱟᱫᱚ? ᱵᱤᱞᱟᱹᱛ ᱠᱟᱹᱢᱤ ᱠᱚ ᱪᱟᱹᱞᱩ ᱟᱠᱟᱱᱟ᱾ ᱦᱮᱸ, ᱜᱤᱫᱽᱨᱟᱹ ᱠᱩᱢᱵᱽᱲᱩ ᱟᱛᱮ ᱟᱢᱟᱜ ᱞᱟᱡ ᱮᱢ ᱟᱹᱥᱩᱞ ᱛᱟᱢᱟ᱾ ᱟᱫᱚ? ᱦᱟᱸᱰᱮᱢ ᱟᱹᱠᱷᱨᱤᱧᱮ ᱛᱮ, ᱱᱟᱹᱭ ᱡᱚᱱᱢᱚ ᱵᱚᱨᱟᱛᱤ, ᱦᱟᱨᱟ ᱵᱚᱨᱟᱛᱤ᱾ ᱟᱢ ᱡᱚᱱᱢᱚᱭᱮ ᱛᱮ ᱤᱭᱟᱹ, ᱦᱚᱲᱮ ᱤᱫᱤᱭ ᱛᱟᱢᱟ, ᱚᱠᱟ ᱞᱮᱠᱟᱢ ᱵᱩᱡᱷᱟᱹᱣ ᱞᱟᱹᱭ ᱢᱮᱥᱮ? ᱢᱚᱱᱤᱥᱟ ᱥᱚᱨᱮᱱ, ᱟᱞᱮ ᱵᱤᱦᱟᱨ ᱨᱮᱦᱚᱸ ᱵᱟᱨ ᱫᱤᱱ ᱯᱮᱦᱞᱮ ᱠᱚ ᱥᱟᱵ ᱠᱮᱫᱮᱭᱟ ᱜᱤᱫᱽᱨᱟᱹ ᱠᱩᱢᱵᱽᱲᱩ᱾ ᱟᱪᱪᱷᱟ᱾ ᱥᱟᱵ ᱠᱟᱛᱮ ᱜᱚᱡ ᱩᱛᱟᱹᱨᱮᱯᱮ ᱩᱱᱤ ᱫᱚ᱾ ᱰᱚᱢᱟᱱ ᱦᱟᱸᱥᱫᱟ, ᱥᱟᱹᱨᱤ ᱠᱟᱛᱷᱟ ᱜᱮ ᱜᱚᱝᱠᱮ, ᱟᱞᱮ ᱦᱚᱸ ᱜᱮ ᱰᱤᱥᱴᱨᱤᱠᱴ, ᱤᱥᱴ ᱥᱤᱝᱵᱷᱩᱢ, ᱡᱷᱟᱲᱠᱷᱚᱸᱰ, ᱪᱩᱠᱩᱲᱤᱭᱟ ᱨᱮᱞᱣᱮ ᱥᱴᱮᱥᱚᱱ ᱨᱮ, ᱚᱸᱰᱮ ᱦᱚᱸᱠᱚ ᱥᱟᱵ ᱠᱟᱜ ᱠᱚᱣᱟ᱾ ᱟᱪᱪᱷᱟ, ᱟᱪᱪᱷᱟ᱾ ᱟᱪᱪᱷᱟ, ᱟᱹᱰᱤ ᱟᱹᱰᱤ ᱥᱟᱨᱦᱟᱣ᱾ ᱛᱚ ᱱᱚᱜᱼᱚᱭ ᱱᱚᱝᱠᱟ ᱡᱚᱛᱚ ᱦᱚᱲ ᱜᱮ ᱢᱚᱴᱟᱢᱩᱴᱤ ᱡᱟᱹᱦᱩ ᱜᱤᱫᱽᱨᱟᱹ ᱠᱩᱢᱵᱽᱲᱩᱣᱟᱜ ᱫᱚ ᱜᱚᱴᱟ ᱜᱮ, ᱛᱚᱵᱮ ᱡᱷᱟᱲᱠᱷᱚᱸᱰ ᱥᱮᱫ ᱦᱚᱸ ᱪᱟᱞᱟᱣ ᱟᱠᱟᱱ ᱜᱮᱭᱟ ᱱᱚᱣᱟ ᱠᱷᱚᱵᱚᱨ ᱫᱚ, ᱩᱲᱤᱥᱥᱟ ᱥᱮᱫ ᱦᱚᱸ ᱪᱟᱞᱟᱣ ᱟᱠᱟᱱ ᱜᱮᱭᱟ, ᱵᱮᱝᱜᱚᱞ ᱥᱮᱫ ᱦᱚᱸ ᱪᱟᱞᱟᱣ ᱟᱠᱟᱱ, ᱜᱚᱴᱟ ᱜᱮ ᱯᱟᱥᱱᱟᱣ ᱟᱠᱟᱱᱟ᱾ ᱱᱚᱜᱼᱚᱭ ᱱᱚᱝᱠᱟ ᱜᱷᱚᱴᱚᱱᱟ ᱜᱷᱚᱴᱟᱜ ᱠᱟᱱᱟ, ᱵᱚᱱ ᱧᱮᱞ ᱫᱟᱲᱮᱭᱟᱜ ᱠᱟᱱᱟ᱾ ᱱᱩᱠᱩ ᱫᱚ ᱥᱚᱦᱚᱡ ᱛᱮᱫᱚ ᱟᱲᱟᱜ ᱫᱚ ᱵᱟᱭ ᱫᱚᱨᱠᱟᱨᱚᱜ ᱠᱟᱱᱟ᱾ ᱦᱳᱭ, ᱦᱳᱭ᱾ ᱱᱩᱠᱩ ᱫᱚ ᱥᱟᱵ ᱟᱨ ᱮᱠᱫᱚᱢ ᱚᱫᱷᱟᱣ ᱚᱫᱷᱟᱣ ᱫᱚᱨᱢᱚᱨᱟ ᱠᱟᱛᱮᱫ ᱵᱤᱨ ᱥᱮᱫ ᱨᱮ ᱜᱤᱰᱤ ᱦᱚᱴᱚ ᱠᱟᱭ ᱢᱮ᱾ ᱦᱳᱭ, ᱦᱳᱭ᱾ ᱦᱟᱹᱛᱤ ᱠᱚ ᱡᱟᱦᱟᱸ ᱮᱨᱤᱭᱟ ᱨᱮ ᱢᱮᱱᱟᱜ ᱠᱚᱣᱟ, ᱤᱱᱟᱹ ᱠᱷᱟᱡ ᱠᱚ ᱞᱮᱵᱮᱫ ᱜᱚᱡ ᱮᱭᱟ᱾ ᱩᱱᱠᱩ ᱤᱭᱟᱹ ᱠᱚᱠᱚ, ᱵᱟᱱᱟ ᱠᱚᱠᱚ ᱡᱚᱢ ᱧᱩᱣᱟᱜᱼᱟ᱾ ᱪᱤᱱᱛᱟᱹ ᱜᱮᱞᱮ ᱵᱩᱡᱷᱟᱹᱣ ᱦᱚᱪᱚ ᱠᱮᱜᱼᱟ ᱟᱞᱮ ᱦᱚᱸ, ᱱᱚᱜᱼᱚ ᱱᱚᱝᱠᱟ ᱥᱩᱴᱤᱝ ᱠᱚᱦᱚᱸ ᱮᱠᱞᱟ ᱵᱟᱞᱮ ᱥᱮᱱ ᱫᱟᱲᱮᱭᱟᱜᱼᱟ, ᱜᱤᱫᱽᱨᱟᱹ ᱯᱤᱫᱽᱨᱟᱹ ᱠᱚ ᱵᱟᱹᱜᱤ ᱠᱟᱛᱮ᱾ ᱱᱚᱝᱠᱟ ᱚᱠᱟ ᱥᱮᱫ ᱮᱢ ᱪᱟᱞᱟᱜᱼᱟ? ᱴᱟᱴᱠᱟᱭ ᱵᱚᱞᱚ ᱦᱤᱡᱩᱜᱼᱟᱭ, ᱠᱩᱢᱵᱽᱲᱩ ᱜᱚᱫ ᱠᱟᱭᱟ᱾ ᱵᱚᱛᱚᱨ ᱜᱮ ᱵᱩᱡᱷᱟᱹᱜᱼᱟ᱾ ᱡᱟᱹᱯᱤᱫ ᱦᱚᱸ ᱟᱹᱰᱤ ᱥᱟᱵᱫᱷᱟᱱ ᱡᱟᱹᱯᱤᱫ ᱛᱟᱵᱚᱱ ᱯᱮ᱾ ᱛᱚ ᱥᱟᱵᱫᱷᱟᱱ ᱨᱮᱵᱚᱱ ᱛᱟᱦᱮᱱᱟ ᱟᱨ ᱠᱟᱹᱯᱤ ᱠᱚ, ᱛᱟᱨᱣᱟᱲᱤ ᱠᱚ, ᱚᱱᱟ ᱥᱟᱞᱟᱜ ᱛᱮ ᱟᱜ ᱥᱟᱨ, ᱩᱜᱽᱞᱤ ᱠᱚ ᱨᱮᱰᱤ ᱠᱟᱛᱮ ᱫᱚᱦᱚ ᱠᱟᱜ ᱛᱟᱵᱚᱱ ᱯᱮ᱾ ᱡᱟᱦᱟᱸᱭ ᱦᱮᱡ ᱮᱱ ᱢᱟᱱᱮ ᱱᱚᱝᱠᱟᱭ ᱟᱠᱚ ᱟᱨᱦᱚᱸ, ᱱᱚᱜᱼᱚᱭ ᱴᱷᱚᱠ ᱴᱷᱚᱠᱮᱜ ᱟᱠᱚ, ᱡᱷᱤᱡ ᱠᱮᱜᱼᱟᱢ, ᱡᱷᱤᱡ ᱥᱚᱸᱜᱮ ᱠᱚ ᱢᱟᱜ ᱟᱢᱟ᱾ ᱢᱟᱜ ᱯᱚᱨᱮ ᱠᱚ ᱠᱩᱢᱵᱽᱲᱩᱭᱮᱜᱼᱟ᱾ ᱦᱳᱭ᱾ ᱡᱤᱱᱤᱥ ᱯᱚᱛᱚᱨ ᱠᱚ ᱠᱩᱢᱵᱽᱲᱩᱭᱮᱜᱼᱟ, ᱵᱩᱡᱷᱟᱹᱣ? ᱦᱳᱭ᱾ ᱱᱟᱛᱮ ᱫᱚᱭ ᱢᱟᱜ ᱦᱟᱛᱟᱲ ᱟᱢᱟᱭ᱾ ᱚᱱᱟ ᱠᱷᱟᱹᱛᱤᱨ ᱟᱢ ᱚᱱᱟ ᱡᱷᱤᱡ ᱢᱟᱲᱟᱝ ᱨᱮᱜᱮ ᱥᱟᱵ ᱠᱟᱛᱮᱫ ᱜᱮ ᱡᱷᱤᱡ ᱢᱮ᱾ ᱦᱳᱭ᱾ ᱡᱷᱤᱡ ᱢᱮ, ᱟᱢ ᱜᱮ ᱤᱯᱤᱞ ᱛᱟᱨᱟᱭ ᱢᱮ, ᱡᱟᱦᱟᱸᱭ ᱜᱮ ᱦᱩᱭ ᱠᱚᱜ᱾ ᱡᱩᱫᱤ ᱦᱟᱸᱜ ᱩᱱᱤ ᱦᱚᱸᱭ ᱤᱯᱤᱞ ᱠᱟᱜ ᱠᱷᱟᱱ ᱢᱟ ᱢᱟᱜ ᱛᱟᱨᱟᱭ ᱢᱮ᱾ ᱦᱳᱭ᱾ ᱡᱩᱫᱤ ᱪᱮᱫ ᱦᱚᱸ ᱵᱟᱹᱱᱩᱜ ᱛᱟᱭᱟ, ᱛᱚᱵᱮ ᱫᱚ ᱟᱞᱚᱢ ᱢᱟᱜ ᱟᱭᱟ᱾ ᱦᱳᱭ᱾ ᱟᱢ ᱦᱚᱸ ᱤᱯᱤᱞ ᱨᱮᱰᱤ ᱠᱟᱜ ᱢᱮ, ᱯᱟᱞᱮ ᱛᱟᱨ ᱦᱟᱹᱱᱤ ᱢᱟᱜ ᱟᱢ ᱞᱟᱹᱜᱤᱫ ᱟᱭ᱾ ᱦᱳᱭ, ᱦᱳᱭ᱾ ᱵᱩᱡᱷᱟᱹᱣ? ᱟᱨ ᱱᱤᱡᱮᱨ ᱦᱚᱲ ᱠᱚ ᱡᱩᱫᱤ ᱵᱟᱦᱨᱮ ᱠᱚ ᱥᱮᱱ ᱠᱚ ᱪᱟᱞᱟᱣ ᱠᱚᱜᱼᱟ, ᱠᱟᱹᱴᱤᱡ ᱠᱷᱮᱭᱟᱞ ᱧᱚᱜ ᱠᱟᱛᱮ ᱦᱚᱸ ᱛᱟᱦᱮᱱ ᱛᱟᱵᱚᱱ ᱯᱮ, ᱵᱟᱠᱷᱟᱱ ᱫᱚ ᱟᱯᱮ ᱟᱯᱮ ᱛᱮᱜᱮ ᱯᱮ ᱤᱭᱟᱹᱜᱼᱟ᱾ ᱟᱨ ᱯᱷᱳᱱ ᱯᱷᱟᱱ ᱠᱟᱛᱮ ᱨᱚᱯᱚᱲ ᱯᱮ ᱟᱯᱮ ᱫᱚ, ᱵᱟᱝᱟ ᱤᱧ ᱠᱟᱹᱱᱟᱹᱧ ᱥᱮ ᱵᱟᱝᱟ, ᱦᱳᱭ᱾ ᱦᱤᱡᱩᱜ ᱠᱟᱹᱱᱟᱹᱧ, ᱟᱨ ᱚᱸᱰᱮ ᱴᱷᱚᱠ ᱴᱷᱚᱠ ᱠᱩᱞᱤᱭᱮ ᱢᱮ, ᱚᱠᱚᱭ ᱠᱟᱱᱟᱢ? ᱯᱩᱨᱟᱹ ᱠᱩᱞᱤᱭᱮ ᱢᱮ, ᱚᱠᱚᱭ ᱠᱟᱱᱟᱢ? ᱪᱮᱫ ᱦᱚᱸ ᱡᱩᱫᱤ ᱵᱟᱭ ᱞᱟᱹᱭᱮᱜᱼᱟ, ᱴᱷᱤᱠᱟᱹᱭ ᱢᱮ ᱥᱟᱞᱟ ᱠᱩᱢᱵᱽᱲᱩ ᱠᱟᱱᱟᱭ, ᱢᱟᱹᱴᱷᱩᱜ ᱢᱮ ᱛᱚᱵᱮ, ᱢᱟᱜ ᱟᱭ ᱢᱮ ᱟᱯᱮᱭᱤᱡ ᱦᱚᱲ ᱨᱮᱦᱚᱸ᱾ ᱟᱯᱮᱭᱤᱡ ᱦᱚᱲ ᱨᱮᱦᱚᱸ᱾ ᱵᱟᱢ ᱨᱚᱲᱮᱜᱼᱟ ᱪᱮᱫᱟᱜ? ᱛᱟᱞᱟ ᱧᱤᱫᱟᱹᱢ ᱦᱤᱡᱩᱜᱼᱟ, ᱴᱷᱚᱠ ᱴᱷᱚᱠᱟᱢ, ᱨᱚᱲ ᱵᱟᱢ ᱟᱸᱡᱚᱢ ᱧᱟᱢᱮᱜᱼᱟ? ᱢᱟᱜ ᱩᱛᱟᱹᱨᱟᱭ ᱢᱮ᱾ ᱱᱚᱜᱼᱚᱭ ᱱᱚᱝᱠᱟ ᱠᱟᱛᱷᱟ, ᱵᱟᱠᱷᱟᱡ ᱫᱚ ᱵᱟᱧᱪᱟᱣ ᱟᱹᱰᱤ ᱢᱩᱥᱠᱤᱞ ᱜᱮᱭᱟ ᱱᱤᱛ ᱫᱚ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱜᱮ᱾ ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾